ᱯᱳᱭᱞᱳ ᱨᱮ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱟᱨ ᱛᱚᱵᱮ ᱜᱟᱛᱮ ᱠᱚ, ᱱᱚᱣᱟᱧ ᱵᱟᱲᱟᱭ ᱦᱚᱪᱚᱭᱮᱫ ᱵᱚᱱᱟ, ᱪᱮᱫᱟᱜ ᱥᱴᱤᱯᱷᱟᱱ ᱴᱩᱰᱩᱣᱟᱜ ᱵᱟᱨᱮᱛᱮ ᱢᱤᱫᱴᱮᱡ ᱵᱷᱤᱰᱤᱭᱳ ᱟᱹᱰᱤ ᱟᱹᱰᱤ ᱠᱟᱡᱟᱠ ᱵᱷᱟᱭᱨᱟᱞᱚᱜ ᱠᱟᱱ ᱛᱟᱵᱚᱱ ᱛᱟᱦᱮᱱᱟ᱾ ᱟᱨ ᱛᱚ ᱚᱱᱟ ᱨᱮᱱᱟᱜ ᱢᱤᱫᱴᱮᱡ ᱥᱚᱞᱩᱥᱚᱱ ᱤᱧ ᱟᱹᱜᱩ ᱠᱟᱜ ᱛᱟᱵᱚᱱᱟ᱾ ᱥᱴᱤᱯᱷᱟᱱ ᱴᱩᱰᱩ ᱫᱟ ᱜᱮ ᱪᱮᱫ ᱮ ᱢᱮᱱᱮᱫ ᱛᱟᱵᱚᱱᱟ, ᱫᱮᱞᱟ ᱵᱚᱱ ᱟᱸᱡᱚᱢ ᱞᱮᱜᱮ᱾ ᱦᱮᱞᱳ᱾ ᱦᱮᱸ ᱫᱟᱫᱟ, ᱡᱚᱦᱟᱨ᱾ ᱦᱮᱸ, ᱡᱚᱦᱟᱨ ᱜᱮ᱾ ᱦᱮᱸ, ᱤᱧ ᱫᱚ ᱵᱮᱝᱜᱚᱞ ᱠᱷᱚᱱᱟᱜ SNB live Santali news ᱵᱚᱭ ᱤᱧ ᱞᱟᱹᱭᱮᱫ ᱛᱟᱦᱮᱱᱟ᱾ ᱟᱪᱪᱷᱟ, ᱟᱪᱪᱷᱟ, ᱢᱟ ᱞᱟᱹᱭ ᱛᱟᱞᱟᱝ ᱢᱮ᱾ ᱟᱫᱚᱧ ᱞᱟᱹᱭᱫᱟ, ᱟᱢᱟᱜ ᱧᱩᱛᱩᱢ ᱛᱮ ᱟᱹᱰᱤ ᱩᱥᱛᱟᱹᱭ ᱢᱟᱱᱮ ᱮᱞᱤᱜᱮᱥᱚᱱ ᱞᱟᱜᱟᱜ ᱠᱟᱱᱟ, ᱡᱟᱦᱟᱸ ᱫᱚᱧ ᱧᱮᱞ ᱮᱫᱟ᱾ ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱟ ᱥᱟᱹᱨᱤ ᱚᱠᱟ ᱮᱲᱮ᱾ ᱦᱩᱰ ᱢᱮᱱᱛᱮ ᱵᱷᱤᱰᱤᱭᱳ ᱦᱚᱸᱢ ᱛᱮᱭᱟᱨ ᱜᱚᱫ ᱠᱟᱜᱼᱟ, ᱱᱚᱣᱟ ᱦᱚᱸ ᱵᱟᱭ ᱵᱮᱥᱚᱜ ᱠᱟᱱᱟ ᱦᱟᱸᱜ᱾ ᱦᱮᱸ, ᱦᱮᱸ᱾ ᱟᱫᱚ, ᱦᱳᱭ, ᱦᱳᱭ᱾ ᱚᱱᱟ ᱨᱮᱭᱟᱜ ᱮᱢ ᱞᱟᱹᱭᱟᱹᱧ ᱠᱷᱟᱱ ᱰᱤᱴᱮᱞᱥ ᱠᱟᱹᱴᱤᱡ ᱤᱧ ᱵᱟᱲᱟᱭ ᱠᱮᱭᱟ᱾ ᱰᱤᱴᱮᱞᱥ ᱫᱚ ᱱᱚᱣᱟ ᱠᱟᱱᱟ ᱠᱤ, ᱤᱧ ᱧᱩᱛᱩᱢ ᱛᱮ ᱱᱚᱣᱟ ᱜᱮ ᱮᱠᱮᱱ ᱮᱲᱮ ᱟᱨᱳᱯ ᱫᱚ ᱵᱟᱝ ᱠᱟᱱᱟ᱾ ᱢᱚᱪᱟ ᱛᱮᱦᱚᱸ ᱯᱮ ᱟᱸᱡᱚᱢ ᱠᱮᱫ ᱛᱟᱵᱚᱱᱟ, ᱱᱤᱭᱟᱹ ᱫᱚ ᱮᱲᱮ ᱫᱚ ᱵᱟᱝ ᱠᱟᱱᱟ᱾ ᱟᱨ ᱫᱟ ᱞᱟᱦᱟ ᱥᱮᱫ ᱵᱚᱱ ᱧᱮᱞ ᱠᱟᱜ ᱞᱮᱜᱮ᱾ ᱡᱟᱜᱮ ᱤᱧ ᱧᱩᱛᱩᱢ ᱛᱮ ᱮᱲᱮ ᱟᱨᱳᱯ ᱫᱚ ᱩᱰᱩᱝᱚᱜ ᱜᱮᱭᱟ᱾ ᱮᱠᱪᱩᱭᱮᱞᱤ ᱤᱧ ᱵᱟᱝ ᱨᱚᱲ ᱥᱟᱱᱟᱧ ᱱᱚᱣᱟ ᱠᱚ ᱡᱤᱱᱤᱥ ᱨᱮ, ᱦᱮᱸ᱾ ᱦᱮᱸ, ᱦᱮᱸ᱾ ᱪᱮᱫᱟᱜ ᱡᱮ ᱟᱠᱚᱣᱟᱜ TRP ᱵᱮᱱᱟᱣ ᱞᱟᱹᱜᱤᱫ ᱦᱚᱲ ᱡᱟᱦᱟᱱᱟᱜ ᱠᱚ ᱨᱚᱲ ᱫᱟᱲᱮᱭᱟᱜᱼᱟ, ᱢᱮᱱᱠᱷᱟᱱ ᱤᱧ ᱨᱚᱲ ᱞᱮᱠᱷᱟᱱ ᱟᱭᱢᱟ ᱠᱤᱪᱷᱩ ᱦᱩᱭ ᱫᱟᱲᱮᱭᱟᱜᱼᱟ᱾ ᱚᱱᱟ ᱢᱟ ᱚᱱᱚᱨᱟᱜ ᱫᱚ ᱢᱟᱨᱮ ᱯᱨᱚᱡᱮᱠᱴ ᱛᱟᱦᱮᱸ ᱞᱮᱱ ᱛᱟᱭᱟ, ᱟᱫᱚ ᱚᱱᱟ ᱤᱭᱟᱹᱛᱮ ᱛᱷᱚᱲᱟ ᱡᱷᱟᱢᱮᱡᱟᱞ ᱦᱩᱭᱩᱜ ᱠᱟᱱ ᱛᱟᱵᱚᱱ ᱛᱟᱦᱮᱱᱟ᱾ ᱛᱚ ᱵᱟᱲᱟᱭᱟᱵᱚᱱ ᱱᱤᱭᱟᱹ ᱵᱷᱤᱰᱤᱭᱳ ᱨᱮᱜᱮ, ᱟᱯᱮ ᱧᱮᱞ ᱛᱟᱵᱚᱱ ᱯᱮ ᱢᱩᱪᱟᱹᱫ ᱦᱟᱹᱵᱤᱡ, ᱪᱮᱫᱟᱜ ᱡᱮ ᱱᱤᱝᱠᱟ ᱜᱮ ᱟᱯᱮ ᱱᱤᱝᱠᱟ ᱥᱟᱯᱳᱨᱴᱤᱝ ᱵᱷᱤᱰᱤᱭᱳ ᱯᱮ ᱧᱟᱢ ᱛᱟᱵᱚᱱᱟ᱾ ᱚᱱᱟᱛᱮ ᱵᱟᱝ ᱨᱚᱲ ᱥᱟᱱᱟᱧ ᱜᱮᱭᱟ᱾ ᱱᱤᱭᱟᱹ ᱜᱤᱧ ᱢᱮᱱᱟ, ᱩᱱᱤᱭᱟᱜ ᱫᱚ ᱠᱟᱱᱟ ᱠᱤ, ᱚᱱᱟ ᱫᱚ ᱢᱤᱫᱴᱮᱱ ᱢᱟᱨᱮ ᱯᱨᱚᱡᱮᱠᱴ ᱛᱟᱦᱮᱸ ᱠᱟᱱ ᱛᱟᱭᱟ᱾ ᱟᱪᱪᱷᱟ, ᱟᱪᱪᱷᱟ᱾ 1.5-2 ᱥᱟᱞ ᱨᱮᱱᱟᱜ ᱯᱨᱚᱡᱮᱠᱴ ᱠᱟᱱ ᱛᱟᱭᱟ᱾ ᱟᱨ ᱚᱱᱟ ᱫᱚ ᱱᱟᱦᱤ ᱵᱷᱤ ᱛᱚ ᱯᱮᱭᱟ ᱯᱩᱱᱭᱟ ᱥᱤᱝᱜᱮᱞ ᱛᱮᱠᱚ ᱥᱮᱨᱮᱧ ᱪᱩᱠᱟᱹᱣ ᱠᱮᱫᱟ᱾ ᱦᱮᱸ, ᱦᱮᱸ᱾ ᱱᱚᱜᱼᱚᱭ ᱥᱴᱤᱯᱷᱟᱱᱟᱜ ᱨᱚᱲ ᱛᱮᱯᱮ ᱟᱸᱡᱚᱢ ᱠᱮᱫᱟ, ᱩᱱᱤᱭᱟᱜ ᱟᱲᱟᱝ ᱛᱮ᱾ ᱛᱚ ᱯᱮᱭᱟ ᱯᱮᱭᱟ ᱥᱤᱝᱜᱟᱨ ᱮ ᱵᱚᱫᱚᱞ ᱠᱮᱫ ᱛᱟᱵᱚᱱᱟ, ᱟᱨ ᱚᱱᱟ ᱤᱭᱟᱹᱛᱮ ᱥᱴᱤᱯᱷᱟᱱ ᱫᱚ ᱛᱷᱚᱲᱟᱭ ᱨᱟᱸᱜᱟᱣ ᱧᱚᱜ ᱮᱱ ᱛᱟᱵᱚᱱ ᱛᱮ ᱢᱮᱱᱫᱟ ᱛᱷᱚᱲᱟ ᱯᱚᱭᱥᱟ ᱠᱷᱚᱨᱪᱟ ᱞᱟᱜᱟᱜᱼᱟ, ᱪᱮᱫᱟᱜ ᱡᱮ ᱤᱱᱟᱹᱜ ᱢᱮᱦᱱᱚᱛ ᱛᱮ ᱥᱴᱤᱯᱷᱟᱱ ᱦᱚᱸ᱾ ᱟᱭᱢᱟ ᱠᱩᱥᱤ ᱫᱚ ᱵᱟᱭ ᱛᱟᱦᱮᱸ ᱠᱟᱱᱟ᱾ ᱞᱟᱥᱴ ᱴᱟᱭᱤᱢ ᱨᱮ ᱮᱠᱫᱚᱢ ᱠᱚᱭᱮᱠ ᱫᱤᱱ, ᱠᱚᱭᱮᱠ ᱥᱚᱯᱛᱟᱦ ᱞᱟᱦᱟ ᱨᱮᱜᱮ ᱵᱚᱞᱮ᱾ ᱦᱮᱸ, ᱦᱮᱸ᱾ ᱟᱫᱚ ᱥᱤᱝᱜᱟᱨ ᱮ ᱪᱮᱧᱡᱽ ᱞᱮᱫ ᱠᱚᱣᱟ, ᱤᱱᱟᱹ ᱠᱟᱛᱮ ᱚᱱᱟ ᱚᱠᱟᱴᱟᱜ ᱢᱟᱨᱮ ᱯᱨᱚᱡᱮᱠᱴ ᱠᱟᱱᱟ, ᱚᱠᱟᱴᱟᱜ ᱯᱷᱟᱭᱱᱮᱞ ᱯᱨᱚᱡᱮᱠᱴ ᱠᱟᱱᱟ, ᱚᱱᱟ ᱫᱚ ᱵᱟᱝ ᱡᱷᱤᱡ ᱞᱮᱱᱟ᱾ ᱦᱮᱸ᱾ ᱟᱫᱚᱧ ᱢᱮᱛᱟᱭ ᱠᱟᱱ ᱛᱟᱦᱮᱱᱟ, "ᱟᱯᱮ ᱱᱟᱥᱮ ᱣᱮᱴ ᱢᱮ, ᱱᱟᱥᱮ ᱯᱨᱚᱵᱞᱮᱢ ᱪᱟᱞᱟᱜ ᱠᱟᱱ ᱛᱤᱧᱟᱹ᱾ ᱦᱮᱸ᱾ ᱟᱨ ᱤᱱᱟᱹ ᱵᱟᱫᱽ ᱦᱟᱸᱜ ᱢᱤᱠᱥᱤᱝ ᱠᱟᱛᱮ ᱤᱧ ᱮᱢᱟᱢᱟ᱾" ᱟᱫᱚ ᱵᱟᱭ ᱣᱮᱴ ᱞᱮᱫᱟ᱾ ᱛᱤᱨᱭᱳ ᱵᱟᱱᱟᱢ ᱨᱮᱱ ᱚᱱᱚᱨ, ᱟᱢ ᱤᱱᱟᱹᱜ ᱫᱤᱱ ᱮᱢ ᱣᱮᱴ ᱠᱮᱫᱟ, 2-2.5 ᱥᱟᱞ, ᱛᱚ ᱟᱢ ᱪᱮᱫᱟᱜ ᱱᱤᱭᱟᱹ ᱛᱷᱚᱲᱟ ᱫᱤᱱ ᱵᱟᱢ ᱣᱮᱴ ᱫᱟᱲᱮᱭᱟᱫᱟ? ᱱᱚᱣᱟ ᱥᱮᱨᱮᱧ ᱧᱟᱢ ᱠᱮᱟᱢ ᱟᱢ ᱠᱚᱢᱯᱞᱤᱴ, ᱥᱴᱤᱯᱷᱮᱱ ᱦᱚᱸᱭ ᱢᱮᱱᱮᱫ ᱠᱟᱱ ᱜᱮᱭᱟ᱾ ᱤᱱᱟᱹᱜᱮ, ᱡᱟᱦᱟᱱ ᱢᱮᱴᱟᱨ ᱫᱚ ᱵᱟᱝ ᱠᱟᱱᱟ ᱚᱱᱟ ᱱᱤᱭᱮ᱾ ᱚ, ᱟᱪᱪᱷᱟ, ᱢᱟᱱᱮ ᱟᱢ ᱫᱚᱢ ᱵᱟᱲᱦᱟᱣ ᱪᱟᱲᱦᱟᱣ ᱠᱟᱛᱮ ᱦᱚᱲ ᱟᱭᱢᱟ ᱠᱚ ᱞᱟᱹᱭ ᱫᱟᱲᱮᱭᱟᱜᱼᱟ, ᱚᱱᱟ ᱫᱚ ᱡᱟᱹᱨᱩᱲ ᱫᱚ ᱵᱟᱝ ᱠᱟᱱᱟ᱾ ᱱᱤᱡᱮᱛᱮ ᱚᱱᱟ ᱫᱚ ᱠᱷᱚᱵᱚᱨ ᱦᱟᱛᱟᱣ ᱦᱩᱭᱩᱜᱼᱟ, ᱪᱮᱫ ᱠᱟᱱᱟ ᱵᱟᱝ ᱠᱟᱱᱟ᱾ ᱟᱨ ᱦᱳᱭ, ᱦᱳᱭ᱾ ᱡᱟᱦᱟᱸ ᱛᱤᱱᱟᱹᱜ ᱢᱮᱱᱫᱟ ᱠᱤ 12,000, 12,000 ᱴᱟᱠᱟ ᱫᱚ ᱵᱟᱭ ᱮᱢ ᱠᱟᱣᱫᱤᱧᱟ᱾ ᱦᱮᱸ, ᱦᱮᱸ, ᱦᱮᱸ᱾ 8,000 ᱴᱟᱠᱟ ᱠᱟᱱᱟ ᱤᱭᱟᱹ ᱫᱚ ᱵᱚᱞᱮ, ᱦᱮᱸ᱾ ᱦᱮᱸ, ᱦᱮᱸ᱾ ᱢᱤᱭᱩᱡᱤᱠ ᱨᱮᱱᱟᱜ 5,000 ᱠᱟᱱᱟ᱾ ᱥᱮᱨᱮᱧ ᱨᱮᱱᱟᱜ ᱠᱟᱱᱟ 3,000, ᱛᱚᱵᱮ 8,000᱾ ᱟᱨ ᱚᱱᱟ ᱨᱮᱱᱟᱜ ᱥᱩᱨᱤᱧ ᱵᱮᱱᱟᱣ ᱞᱮᱫᱟ, ᱦᱮᱸ, ᱴᱤᱭᱩᱱ ᱠᱚᱢᱯᱳᱡᱽ ᱡᱟᱦᱟᱸ ᱠᱚ ᱢᱮᱛᱟᱜᱼᱟ᱾ ᱦᱮᱸ, ᱦᱮᱸ᱾ ᱚᱱᱟ ᱫᱚ ᱠᱚᱭ ᱦᱚᱸ ᱵᱟᱹᱧ ᱠᱚᱭ ᱠᱟᱫᱮᱭᱟ᱾ ᱤᱧ ᱢᱮᱱᱫᱟ, "ᱪᱚᱞᱚ, ᱟᱯᱱᱟᱨ ᱨᱮᱱ ᱜᱤᱫᱽᱨᱟᱹ ᱠᱟᱱᱟ ᱠᱚ᱾ ᱟᱨ ᱚᱱᱟ ᱠᱚ ᱱᱤᱭᱮ ᱫᱚ ᱪᱮᱫ ᱮᱢ ᱦᱤᱥᱟᱹᱵ ᱠᱤᱛᱟᱹᱵᱟ?" ᱦᱮᱸ᱾ ᱤᱱᱟᱹ ᱠᱚᱫᱚᱧ ᱠᱟᱹᱢᱤ ᱫᱟᱲᱮᱜ ᱜᱮᱭᱟ, ᱤᱧ ᱜᱚᱲᱚ ᱫᱟᱲᱮᱜ ᱜᱮᱭᱟ᱾ ᱟᱪᱪᱷᱟ᱾ ᱟᱫᱚ ᱴᱷᱤᱠ ᱜᱮᱭᱟ, ᱟᱡ ᱪᱮᱫ ᱞᱮᱠᱟᱛᱮ ᱯᱷᱮᱢᱟᱥ ᱥᱟᱱᱟᱭᱮᱫᱮ ᱠᱟᱱᱟ, ᱯᱷᱮᱢᱟᱥ ᱥᱟᱱᱟᱭᱮᱫᱮ, ᱤᱧ ᱱᱚᱣᱟ ᱫᱚ ᱵᱟᱹᱧ ᱢᱮᱱᱟ ᱪᱮᱫ ᱦᱚᱸ᱾ ᱚ, ᱛᱟᱦᱚᱞᱮ ᱱᱚᱣᱟ ᱫᱚ ᱢᱟᱨᱮ ᱯᱨᱚᱡᱮᱠᱴ ᱠᱟᱱᱟ? ᱢᱟᱨᱮ ᱯᱨᱚᱡᱮᱠᱴ ᱟᱨ ᱠᱷᱟᱨᱟᱯ ᱯᱨᱚᱡᱮᱠᱴ ᱠᱷᱟᱹᱛᱤᱨ ᱛᱮ ᱛᱷᱚᱲᱟ ᱜᱟᱱ ᱯᱨᱚᱵᱞᱮᱢ ᱦᱩᱭ ᱠᱟᱱᱟ, ᱟᱨ ᱪᱮᱫ ᱦᱚᱸ ᱵᱟᱝ ᱠᱟᱱᱟ᱾ ᱚ, ᱟᱪᱪᱷᱟ, ᱟᱪᱪᱷᱟ᱾ ᱟᱨ ᱞᱟᱹᱭ ᱫᱚᱢ ᱞᱟᱹᱭᱟᱫ ᱛᱟᱦᱮᱸᱫ ᱡᱮᱢ ᱮᱢᱟᱭᱟ ᱢᱮᱱᱛᱮ᱾ ᱢᱟᱱᱮ ᱚᱱᱠᱟᱱ ᱠᱟᱛᱷᱟ ᱫᱚ ᱵᱟᱝ ᱠᱟᱱᱟ, ᱚᱱᱟ ᱯᱨᱚᱡᱮᱠᱴ ᱵᱟᱝ ᱠᱩᱞᱟᱹᱜᱼᱟ᱾ ᱠᱩᱞᱟᱹᱜᱼᱟ, ᱠᱤᱱᱛᱩ ᱱᱟᱥᱮᱱᱟᱜ ᱥᱚᱢᱚᱭ ᱦᱟᱛᱟᱣᱟ ᱚᱱᱟ᱾ ᱡᱚᱛᱚ ᱦᱚᱲ ᱫᱚ ᱵᱟᱵᱚᱱ ᱵᱩᱡᱷᱟᱹᱣ ᱫᱟᱲᱮᱭᱟᱜᱼᱟ ᱮᱱᱛᱮ, ᱦᱮᱸ ᱥᱮ ᱵᱟᱝ? ᱡᱟᱦᱟᱸᱭ ᱱᱚᱣᱟ ᱢᱟᱱᱮ ᱠᱚᱭ ᱠᱟᱹᱢᱤᱭᱟ, ᱴᱮᱠᱱᱳᱞᱚᱡᱤ ᱡᱤᱱᱤᱥ᱾ ᱦᱳᱭ, ᱴᱨᱮᱠ ᱠᱚᱫᱚ ᱢᱮᱱᱟᱜ ᱜᱮᱭᱟ ᱟᱢ ᱴᱷᱮᱱ, ᱡᱟᱦᱟᱸ ᱴᱨᱮᱠ ᱯᱨᱚᱡᱮᱠᱴ ᱠᱚᱫᱚ ᱢᱮᱱᱟᱜ ᱜᱮᱭᱟ? ᱴᱨᱮᱠ ᱯᱨᱚᱡᱮᱠᱴ ᱢᱮᱱᱟᱜ ᱜᱮᱭᱟ, ᱠᱤᱱᱛᱩ ᱠᱟᱨᱟᱯᱴ ᱠᱟᱱᱟ, ᱦᱮᱸ᱾ ᱚ, ᱟᱪᱪᱷᱟ, ᱦᱮᱸ, ᱢᱟᱱᱮ, ᱠᱟᱜ ᱜᱤᱭᱟᱹᱧ, ᱟᱨ ᱡᱷᱤᱡ ᱦᱚᱸᱧ ᱡᱷᱤᱡ ᱠᱟᱜ, ᱡᱷᱤᱡ ᱦᱚᱸᱧ ᱡᱷᱤᱡ ᱠᱮᱫᱟ᱾ ᱟᱫᱚ ᱩᱱᱤ ᱡᱚᱠᱷᱚᱱᱮ ᱟᱲᱟᱜ ᱠᱮᱫ ᱠᱷᱟᱡ, ᱤᱧ ᱫᱚ ᱚᱱᱟᱛᱮ ᱵᱟᱹᱧ ᱫᱷᱮᱭᱟᱱ ᱵᱟᱹᱧ ᱮᱢᱟᱜ ᱵᱟᱝᱟ, ᱡᱟᱹᱥᱛᱤ ᱫᱤᱱ ᱦᱩᱭ ᱞᱮᱱᱠᱷᱟᱱ ᱴᱨᱮᱠ ᱯᱨᱚᱡᱮᱠᱴ ᱠᱚᱢᱟ ᱠᱚ ᱰᱤᱞᱤᱴ ᱜᱮᱭᱟ ᱛᱚ᱾ ᱵᱟᱝ, ᱱᱩᱭ ᱫᱚ ᱵᱟᱹᱧ ᱰᱤᱞᱤᱴ ᱠᱟᱜ ᱛᱟᱦᱮᱱᱟ᱾ ᱚ, ᱟᱪᱪᱷᱟ, ᱟᱪᱪᱷᱟ᱾ ᱟᱫᱚ ᱱᱟᱥᱮᱭᱟᱜ ᱢᱟᱱᱮ ᱠᱷᱟᱨᱟᱯ ᱧᱚᱜ ᱞᱮᱱᱟ, ᱟᱫᱚᱧ ᱢᱮᱛᱟᱭ ᱠᱟᱱ ᱛᱟᱦᱮᱱᱟ, "ᱛᱷᱚᱲᱟ ᱥᱚᱢᱚᱭ ᱤᱢᱟᱹᱧ ᱢᱮ᱾" ᱟᱫᱚ ᱵᱟᱭ ᱮᱢᱟᱫᱤᱧᱟ ᱩᱱᱤ ᱦᱚᱸ ᱪᱮᱫ ᱮᱱᱛᱮ᱾ ᱛᱟᱦᱚᱞᱮ ᱟᱢ ᱫᱚᱢ ᱞᱟᱹᱭ ᱫᱚᱢ ᱞᱟᱹᱭᱟᱫᱮ ᱛᱟᱦᱮᱸᱫ ᱜᱮᱭᱟ? ᱞᱟᱹᱭ ᱜᱮ, ᱟᱫᱚ ᱩᱱᱤ ᱪᱮᱫ ᱵᱩᱡᱷᱟᱹᱣ ᱠᱮᱫᱟ ᱵᱟᱭ ᱵᱩᱡᱷᱟᱹᱣ ᱠᱮᱫᱟ, ᱵᱟᱹᱧ ᱵᱟᱲᱟᱭᱟ᱾ ᱤᱧᱤᱧ ᱯᱷᱳᱱ ᱟᱫᱮᱭᱟ, ᱯᱷᱳᱱ ᱛᱤᱧ ᱵᱟᱭ ᱨᱟᱠᱟᱵ ᱞᱮᱫᱟ᱾ ᱟᱫᱚᱧ ᱞᱟᱹᱭᱟᱭ ᱠᱟᱱᱟ ᱢᱤᱫᱴᱮᱱ ᱟᱫᱚ ᱩᱱᱤ ᱢᱚᱡᱽ ᱛᱮ ᱠᱩᱞᱤᱭᱮᱢ, ᱛᱤᱥ ᱨᱮᱱᱟᱜ ᱯᱨᱚᱡᱮᱠᱴ ᱠᱟᱱ ᱛᱟᱢᱟ, ᱛᱤᱱᱟᱹᱜ ᱥᱮᱨᱮᱧ ᱮᱢ, ᱥᱤᱝᱜᱟᱨ ᱮᱢ ᱪᱮᱧᱡᱽ ᱠᱟᱜ ᱠᱚᱣᱟ, ᱚᱱᱟ ᱠᱩᱞᱤᱭᱮᱢ᱾ ᱟᱫᱚ ᱤᱧ ᱞᱟᱹᱭᱟᱭ ᱠᱟᱱ ᱛᱟᱦᱮᱸᱫ, ᱤᱧ ᱢᱤᱫᱴᱮᱱ ᱤᱱᱴᱟᱨᱵᱷᱤᱭᱩ ᱤᱢᱟᱹᱧ ᱢᱮ᱾ ᱟᱫᱚᱭ ᱞᱟᱹᱭᱫᱟᱭ ᱡᱮ ᱠᱚᱥᱪᱮᱱ ᱛᱮᱞ ᱮᱢ ᱛᱟᱢ, ᱚᱱᱟ ᱦᱤᱥᱟᱹᱵ ᱛᱮ ᱵᱷᱤᱰᱤᱭᱳᱧ ᱛᱮᱭᱟᱨᱟ᱾ ᱟᱫᱚᱧ ᱞᱟᱹᱭᱟ, ᱚᱱᱠᱟ ᱢᱟᱛᱚ ᱤᱱᱴᱟᱨᱵᱷᱤᱭᱩ ᱵᱟᱝ ᱦᱩᱭᱩᱜᱼᱟ᱾ ᱦᱮᱸ, ᱛᱤᱥ ᱫᱤᱱ ᱨᱮᱱᱟᱜ ᱯᱨᱚᱡᱮᱠᱴ ᱠᱟᱱ ᱛᱟᱢᱟ, ᱵᱟᱝ ᱠᱟᱱ ᱛᱟᱢᱟ, ᱥᱮ ᱰᱤᱴᱮᱞᱥ ᱵᱟᱭ ᱞᱟᱹᱭᱟᱹᱧ ᱠᱟᱱᱟ᱾ ᱵᱟᱝ ᱠᱟᱱᱟ, ᱟᱢ ᱠᱞᱤᱭᱟᱨ ᱞᱟᱹᱭ ᱢᱮ, ᱦᱮᱸ ᱥᱮ ᱵᱟᱝ? ᱦᱳᱭ, ᱰᱤᱴᱮᱞᱥ ᱵᱟᱭ ᱞᱟᱹᱭᱟᱹᱧ ᱠᱟᱱᱟᱭ᱾ ᱚᱱᱟᱜᱤᱧ ᱞᱟᱹᱭᱫᱟ, ᱵᱟᱝᱟ, ᱱᱚᱣᱟ ᱡᱟᱦᱟᱱᱟᱜ ᱜᱚᱲᱵᱚᱲ ᱢᱮᱱᱟᱜᱼᱟ ᱵᱷᱤᱛᱤᱨ ᱨᱮ᱾ ᱢᱟᱱᱮ ᱥᱤᱱᱤᱭᱟᱨ ᱟᱨᱴᱤᱥᱴ ᱚᱱᱠᱟ ᱠᱚ ᱵᱮᱢᱟᱱᱚᱛ, ᱱᱚᱣᱟ ᱫᱚ ᱤᱧ ᱦᱚᱸ ᱚᱲᱟᱜ ᱨᱮᱱ ᱠᱚ ᱢᱤᱛᱟᱹᱧ ᱠᱟᱱ ᱜᱮᱭᱟ, ᱛᱚ ᱵᱟᱹᱧ ᱨᱚᱲ ᱮᱫᱟ ᱱᱚᱣᱟ ᱠᱷᱟᱹᱛᱤᱨ ᱛᱮ ᱠᱤ ᱪᱟᱜ ᱮᱢ ᱨᱚᱲᱟ, ᱱᱚᱣᱟ ᱠᱚ ᱡᱤᱱᱤᱥ ᱪᱟᱵᱟᱜ ᱜᱮᱭᱟ ᱦᱟᱸᱜ ᱡᱟᱹᱱᱤᱡ᱾ ᱚᱱᱟᱴᱟᱜ ᱜᱮ ᱰᱤᱴᱮᱞᱥ ᱵᱟᱲᱟᱭ ᱥᱟᱱᱟ ᱠᱟᱱᱟ᱾ ᱴᱷᱤᱠᱟᱹᱱ ᱜᱮᱭᱟ ᱮᱱᱠᱷᱟᱱ ᱦᱟᱸᱜ᱾ ᱰᱤᱴᱮᱞᱥ ᱫᱚ ᱤᱱᱟᱹ ᱠᱟᱱ ᱜᱮᱭᱟ, ᱚᱠᱟᱴᱟᱜ ᱠᱟᱱᱟ, ᱪᱮᱫ ᱦᱚᱸ ᱵᱟᱝ ᱠᱟᱱᱟ᱾ ᱠᱩᱞᱤ ᱞᱮᱠᱷᱟᱡ ᱞᱟᱜᱽᱵᱷᱟᱜᱽ ᱤᱱᱟᱹ ᱜᱮ ᱦᱟᱸᱜ ᱠᱩᱞᱤ ᱞᱟᱹᱭ ᱫᱟᱲᱮᱭᱟᱢᱟ᱾ ᱢᱟᱨᱮ ᱯᱨᱚᱡᱮᱠᱴ ᱜᱮ ᱛᱟᱦᱮᱸ ᱠᱟᱱᱟ, 150 ᱨᱮᱱᱟᱜ ᱠᱟᱱᱟ᱾ ᱛᱷᱚᱲᱟ ᱜᱟᱱ ᱯᱨᱚᱡᱮᱠᱴ ᱨᱮ ᱯᱨᱚᱵᱞᱮᱢ ᱛᱟᱦᱮᱸ ᱠᱟᱱᱟ᱾ ᱚᱱᱟ ᱠᱷᱟᱹᱛᱤᱨ ᱛᱮ, ᱢᱟᱱᱮ, ᱦᱟᱞᱟᱝᱠᱤ ᱯᱨᱚᱛᱮᱠ ᱵᱟᱨ ᱥᱤᱝᱜᱟᱨ ᱮ ᱪᱮᱧᱡᱽ ᱠᱟᱜ ᱠᱚᱣᱟ, ᱡᱚᱛᱚ ᱜᱮ ᱤᱧ ᱯᱷᱟᱭᱱᱟᱞ ᱤᱭᱟᱹᱧ ᱮᱢ ᱠᱟᱣᱫᱮᱭᱟ, ᱛᱤᱱᱟᱹᱜ ᱠᱚ ᱥᱮᱨᱮᱧ ᱫᱟᱲᱮ ᱠᱮᱫᱟ ᱠᱩᱲᱤ ᱜᱤᱫᱽᱨᱟᱹ᱾ ᱩᱱᱤ ᱨᱮᱱ ᱵᱚᱞᱮ, ᱤᱧ ᱢᱟ ᱠᱷᱮᱨ, ᱤᱧ ᱱᱤᱭᱟᱹ ᱢᱟ ᱡᱟᱦᱟᱱ ᱯᱨᱚᱵᱞᱮᱢ ᱵᱟᱹᱱᱩᱜ ᱛᱟᱭ ᱠᱤ ᱤᱧ ᱢᱚᱡᱽ ᱵᱟᱹᱧ ᱥᱮᱨᱮᱧ ᱠᱮᱫᱟ, ᱚᱱᱟ ᱢᱟ, ᱦᱮᱸ ᱥᱮ ᱵᱟᱝ? ᱵᱟᱝ, ᱟᱢᱟᱜ ᱱᱤᱭᱟᱹ ᱫᱚ ᱚᱵᱡᱮᱠᱥᱚᱱ ᱵᱟᱹᱪᱩᱜ ᱛᱟᱭᱟ ᱠᱳᱱᱳ᱾ ᱩᱱᱤ ᱯᱷᱤᱢᱮᱞ ᱥᱤᱝᱜᱟᱨ ᱵᱟᱨ ᱵᱟᱨᱮ ᱪᱮᱧᱡᱽ ᱠᱟᱜ ᱠᱚᱣᱟ᱾ ᱟᱨ ᱡᱚᱛᱚ ᱫᱷᱟᱣ ᱜᱮ ᱢᱟᱥᱴᱟᱨ ᱤᱧ ᱮᱢ ᱠᱟᱣᱫᱮᱭᱟ, ᱠᱤᱱᱛᱩ ᱟᱨᱦᱚᱸ ᱛᱤᱱᱟᱹᱜ ᱪᱚᱭ ᱠᱷᱚᱡᱚᱜ ᱠᱟᱱ ᱛᱟᱦᱮᱱᱟ, ᱚᱱᱟ ᱡᱟᱹᱱᱤᱡ ᱵᱟᱹᱧ ᱮᱢ ᱫᱟᱲᱮ ᱠᱟᱣᱫᱮᱭᱟ᱾ ᱱᱚᱣᱟ ᱫᱚ ᱤᱧᱦᱚᱸ ᱯᱨᱚᱡᱮᱠᱴ ᱤᱭᱟᱹᱣ ᱠᱟᱱ ᱛᱤᱧ ᱛᱮ ᱤᱧᱦᱚᱸ ᱮᱱᱛᱮ ᱡᱚᱵᱟᱵ ᱫᱚ ᱵᱟᱹᱱᱩᱜᱼᱟ ᱤᱧ ᱴᱷᱮᱱ, ᱦᱮᱸ ᱥᱮ ᱵᱟᱝ? ᱥᱚᱢᱚᱭ ᱤᱧ ᱢᱮᱛᱟᱭ ᱠᱟᱱ ᱛᱟᱦᱮᱱᱟ, ᱤᱢᱟᱹᱧ ᱢᱮ ᱤᱧ ᱫᱚ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ᱾ ᱟᱪᱪᱷᱟ ᱫᱟᱫᱟᱧ ᱩᱭᱦᱟᱹᱨᱮᱫ ᱛᱟᱦᱮᱸᱫ ᱱᱚᱣᱟ ᱤᱫᱤ ᱠᱟᱛᱮ ᱟᱢᱟᱜ ᱢᱤᱫᱴᱮᱱ ᱤᱱᱴᱟᱨᱵᱷᱤᱭᱩᱧ ᱦᱟᱛᱟᱣ ᱠᱮᱭᱟ ᱚᱱᱞᱟᱭᱤᱱ ᱛᱮ, ᱪᱮᱫ ᱞᱮᱠᱟ ᱠᱚᱜᱼᱟ? ᱧᱮᱞ ᱢᱮ, ᱱᱚᱣᱟ ᱠᱚᱫᱚ ᱦᱟᱸᱜ ᱥᱳᱥᱟᱞ ᱢᱤᱰᱤᱭᱟ ᱨᱮ ᱤᱧ ᱵᱟᱝ ᱦᱤᱡᱩᱜ ᱥᱟᱱᱟᱧᱟ ᱵᱚᱭᱦᱟ, ᱦᱮᱸ, ᱡᱟᱦᱟᱸ ᱯᱮᱢᱮᱱᱴ ᱵᱚᱞᱮ᱾ ᱮᱭᱥᱮᱢ ᱜᱟᱞᱢᱟᱨᱟᱣ ᱫᱟᱲᱮᱭᱟᱜᱼᱟ, ᱱᱚᱣᱟ ᱫᱚ ᱡᱩᱫᱟᱹ ᱠᱟᱛᱷᱟ ᱠᱟᱱᱟ, ᱢᱮᱱᱠᱷᱟᱱ ᱟᱪᱪᱷᱟ, ᱟᱪᱪᱷᱟ᱾ ᱥᱳᱥᱟᱞ ᱢᱤᱰᱤᱭᱟ ᱨᱮᱧ ᱦᱮᱡ ᱠᱟᱛᱮ ᱤᱧ ᱟᱹᱰᱤ ᱟᱸᱴ ᱱᱤᱭᱩᱡᱽ ᱵᱮᱱᱟᱜ ᱠᱟᱱ ᱛᱤᱧᱟᱹ᱾ ᱦᱮᱸ, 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 ᱵᱩᱡᱷᱟᱹᱣ ᱫᱟᱹᱧ᱾ ᱚᱱᱟ ᱠᱚ ᱠᱷᱟᱹᱛᱤᱨ ᱛᱮ ᱟᱨᱦᱚᱸ ᱵᱟᱝ ᱮᱢᱚᱜ ᱥᱟᱱᱟᱧᱟ᱾ ᱟᱫᱚ ᱴᱷᱤᱠ ᱜᱮᱭᱟ, ᱟᱯᱮᱭᱟᱜ ᱦᱩᱫᱤᱥ ᱵᱤᱪᱟᱹᱨ ᱪᱟᱜ ᱠᱟᱱᱟ, ᱚᱱᱟ ᱫᱚ ᱮᱱᱛᱮ ᱤᱧ ᱪᱤᱠᱟᱹᱧ ᱵᱟᱲᱟᱭᱟ? ᱟᱢ ᱡᱟᱢ ᱜᱟᱞᱢᱟᱨᱟᱣ ᱠᱮᱫᱟ, ᱤᱧᱟᱹᱜ ᱦᱩᱫᱤᱥ ᱵᱤᱪᱟᱹᱨ ᱪᱮᱫ ᱮᱢ ᱵᱩᱡᱷᱟᱹᱣ ᱠᱮᱫᱟ ᱵᱟᱢ ᱵᱩᱡᱷᱟᱹᱣ ᱠᱮᱫᱟ, ᱚᱱᱟ ᱫᱚ ᱟᱢ ᱵᱩᱡᱷᱟᱹᱣ ᱠᱟᱛᱮ ᱞᱟᱹᱭ ᱢᱮ᱾ ᱦᱮᱸ, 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 ᱴᱷᱤᱠᱟᱹᱱ ᱜᱮᱭᱟ᱾ ᱦᱮᱸ, ᱴᱷᱤᱠᱟᱹᱱ ᱜᱮᱭᱟ᱾ ᱴᱷᱤᱠ ᱜᱮᱭᱟ ᱫᱟᱫᱟ ᱛᱚᱵᱮ᱾ ᱦᱮᱸ, ᱴᱷᱤᱠ ᱜᱮᱭᱟ, ᱦᱮᱸ, ᱢᱟ ᱥᱟᱨᱦᱟᱣ, ᱦᱮᱸ᱾ ᱦᱮᱸ, ᱪᱚᱞᱚ᱾ ᱠᱚ ᱱᱚᱜᱼᱚᱭ ᱯᱮ ᱟᱸᱡᱚᱢ ᱠᱮᱫ ᱛᱟᱵᱚᱱᱟ, ᱥᱴᱤᱯᱷᱟᱱ ᱴᱩᱰᱩ ᱪᱮᱫ ᱮ ᱢᱮᱱ ᱠᱮᱫ ᱛᱟᱵᱚᱱᱟ᱾ ᱟᱨ ᱱᱚᱣᱟ ᱫᱚ 2-3 ᱥᱟᱞ ᱞᱟᱦᱟ ᱨᱮᱱᱟᱝ ᱵᱷᱤᱰᱤᱭᱳ ᱛᱟᱦᱮᱸ ᱞᱮᱱᱟ ᱛᱟᱭᱟ, ᱚᱱᱟ ᱥᱮᱨᱮᱧ ᱫᱚ ᱥᱟᱹᱨᱤ ᱜᱟᱛᱮ᱾ ᱟᱨ ᱵᱟᱲᱟᱭ ᱫᱟᱲᱮᱭᱟᱜᱼᱟ ᱯᱮ ᱛᱚᱵᱮ ᱟᱯᱮᱭᱟᱜ ᱢᱚᱱᱮ ᱨᱮ ᱪᱮᱫ ᱠᱚ ᱢᱮᱱᱟᱜ ᱛᱟᱯᱮᱭᱟ, ᱟᱯᱮ ᱠᱚᱢᱮᱱᱴ ᱛᱟᱵᱚᱱ ᱯᱮ᱾ ᱚᱠᱚᱭ ᱥᱟᱹᱦᱤᱭᱟ, ᱥᱴᱤᱯᱷᱟᱱᱮ ᱥᱟᱹᱦᱤᱭᱟ ᱥᱮ ᱛᱤᱨᱭᱳ ᱵᱟᱱᱟᱢ ᱨᱮ ᱚᱱᱚᱨᱮ ᱥᱟᱹᱦᱤᱭᱟ? ᱛᱚ ᱟᱯᱮ ᱡᱟᱹᱨᱩᱲ ᱥᱮ ᱡᱟᱹᱨᱩᱲ ᱯᱮ ᱠᱚᱢᱮᱱᱴ ᱛᱟᱵᱚᱱᱟ᱾